ᱵᱤᱠᱤ ᱵᱤᱠᱤ ᱦᱚᱨᱮ ᱩᱫᱩᱜ ᱟᱵᱚᱱ᱾ ᱦᱟᱱᱟ ᱱᱚᱣᱟ ᱯᱚᱛᱚᱵ ᱠᱚᱨᱮ, ᱟᱛᱳ ᱚᱲᱟᱜ ᱨᱮ ᱡᱩᱢᱤᱫ ᱵᱚᱱᱟᱭ ᱚᱞ ᱪᱤᱠᱤ᱾ ᱪᱮᱫ ᱮᱢ ᱵᱷᱟᱨᱮ? ᱜᱟᱛᱮ ᱠᱚ, ᱚᱸᱰᱮ ᱯᱮ ᱧᱮᱞ ᱫᱟᱲᱮᱭᱟᱜ ᱠᱟᱱᱟ ᱡᱮ ᱟᱵᱚᱨᱮᱱ ᱠᱟᱹᱴᱤᱡ ᱠᱟᱹᱴᱤᱡ ᱠᱩᱲᱤ ᱜᱤᱫᱽᱨᱟᱹ ᱛᱤᱱᱟᱹᱜ ᱢᱚᱡᱽ ᱥᱤᱠᱥᱤᱛ ᱠᱚ ᱮᱢᱟᱣ ᱠᱚ ᱠᱟᱱᱟ ᱡᱮ ᱟᱵᱚᱣᱟᱜ ᱫᱷᱚᱨᱚᱢ, ᱡᱟᱹᱛᱤ, ᱚᱞᱚᱜ ᱯᱟᱲᱦᱟᱜ, ᱡᱮ ᱚᱞ ᱪᱤᱠᱤ ᱛᱤᱱᱟᱹᱜ ᱢᱚᱡᱽ ᱠᱚ ᱥᱟᱯᱳᱨᱴ ᱠᱟᱱᱟ ᱥᱮ ᱛᱤᱱᱟᱹᱜ ᱢᱚᱡᱽ ᱠᱚ ᱯᱟᱲᱦᱟᱣᱮᱫ ᱠᱚᱣᱟ᱾ ᱟᱨ ᱱᱩᱭ ᱡᱟᱦᱟᱸᱭ ᱥᱟᱥᱚᱱ ᱮᱢᱟᱣ ᱠᱚ ᱠᱟᱱ, ᱱᱩᱭ ᱟᱞᱮ ᱥᱮᱫ ᱠᱷᱚᱱ ᱟᱹᱰᱤ ᱥᱟᱨᱦᱟᱣ ᱟᱨ thank you so much ᱥᱮ ᱩᱱᱟᱹᱜ ᱤᱭᱟᱹ ᱞᱟᱹᱜᱤᱫ, ᱢᱟᱱᱮ ᱛᱤᱱᱟᱹᱜ ᱤᱧ ᱥᱟᱨᱦᱟᱣ ᱢᱮᱭᱟ ᱚᱱᱟᱜᱮ ᱢᱟᱱᱮ ᱵᱟᱝ ᱵᱷᱟᱹᱜᱤᱭᱟ, ᱞᱮᱠᱤᱱ ᱵᱚᱞᱮ ᱟᱹᱰᱤ ᱢᱚᱡᱽ ᱟᱵᱚᱣᱟᱜ ᱥᱟᱱᱛᱟᱲᱟᱜ ᱟᱹᱨᱤᱪᱟᱹᱞᱤ ᱵᱟᱧᱪᱟᱣ ᱫᱚᱦᱚᱭᱮᱫᱟ᱾ ᱟᱵᱚᱨᱮᱱ ᱱᱮᱛᱟᱨ ᱨᱮᱱ ᱠᱩᱲᱤ ᱜᱤᱫᱽᱨᱟᱹ ᱢᱟ ᱢᱤᱫ ᱵᱟᱨ ᱦᱚᱲ ᱢᱟ ᱱᱚᱝᱠᱟ ᱦᱚᱸ ᱵᱟᱠᱚ ᱪᱮᱫ ᱟᱠᱚ, ᱮᱴᱟᱜ ᱵᱩᱫᱽᱫᱷᱤ ᱛᱮᱠᱚ ᱤᱫᱤ ᱠᱚ, ᱟᱫᱚ ᱯᱚᱨᱮ ᱛᱮᱠᱚ ᱢᱮᱱᱟ ᱠᱩᱲᱤ ᱜᱤᱫᱽᱨᱟᱹ ᱫᱚᱠᱚ ᱵᱟᱹᱲᱤᱡ ᱜᱮᱭᱟ ᱠᱚ, ᱪᱤᱠᱟ ᱜᱮᱭᱟ ᱠᱚ᱾ ᱟᱨ ᱠᱩᱲᱤ ᱜᱤᱫᱽᱨᱟᱹ ᱡᱩᱫᱤ ᱥᱟᱹᱦᱤ ᱥᱟᱞᱟᱢᱟᱛ ᱛᱮ ᱡᱩᱫᱤᱢ ᱟᱹᱭᱩᱨ ᱞᱟᱭ ᱠᱷᱟᱱ ᱥᱟᱹᱦᱤ ᱥᱟᱞᱟᱢᱟᱛ ᱛᱮᱜᱮ ᱪᱟᱞᱟᱜᱼᱟ, ᱟᱨ ᱜᱟᱞᱟᱛ ᱛᱮᱢ ᱟᱹᱭᱩᱨ ᱞᱟᱭ ᱠᱷᱟᱱ ᱜᱟᱞᱟᱛ ᱛᱮᱜᱮ ᱪᱟᱞᱟᱜᱼᱟ᱾ ᱛᱚ ᱱᱤᱭᱟᱹᱜᱤᱧ ᱢᱮᱱᱟ, ᱛᱮᱦᱮᱧᱟᱜ ᱵᱷᱤᱰᱤᱭᱳ ᱧᱮᱞ ᱠᱟᱛᱮ ᱛᱷᱚᱲᱟ ᱜᱟᱱ ᱦᱩᱫᱤᱥ ᱛᱟᱵᱚᱱ ᱯᱮ, ᱟᱨ ᱱᱚᱝᱠᱟ ᱜᱮ ᱡᱟᱦᱟᱸ ᱟᱵᱚ ᱦᱚᱠᱫᱟᱨ ᱥᱟᱹᱨᱤᱭᱟᱜ ᱠᱟᱛᱷᱟ ᱠᱟᱱ ᱛᱟᱵᱚᱱᱟ, ᱚᱱᱟ ᱠᱟᱛᱷᱟ ᱛᱮᱜᱮ ᱵᱚᱱ ᱟᱹᱭᱩᱨ ᱠᱚᱢᱟ ᱟᱵᱚ ᱦᱚᱲ ᱠᱩᱲᱤ ᱜᱤᱫᱽᱨᱟᱹ, ᱥᱮ ᱵᱟᱹᱲᱤᱡ ᱰᱟᱦᱟᱨ ᱛᱮ ᱟᱵᱚ ᱩᱫᱩᱜ ᱠᱚᱣᱟ᱾ ᱟᱨ ᱱᱤᱭᱟᱹ ᱵᱷᱤᱰᱤᱭᱳ ᱧᱮᱞ ᱠᱟᱛᱮ ᱛᱷᱚᱲᱟ ᱜᱟᱱ ᱦᱩᱫᱤᱥ ᱛᱟᱵᱚᱱ ᱯᱮ, ᱟᱨ ᱢᱟ ᱛᱚᱵᱮ ᱤᱧ ᱥᱮᱫ ᱠᱷᱚᱱ ᱡᱚᱦᱟᱨ᱾